ᱡᱚᱦᱟᱨ᱾ ᱟᱨ ᱦᱩᱰᱤᱧ ᱠᱚ ᱴᱷᱮᱱ ᱫᱚ ᱛᱟᱦᱮᱱ ᱠᱟᱱᱟ ᱫᱩᱞᱟᱹᱲ᱾ ᱛᱮᱦᱮᱧ ᱡᱟᱦᱟᱸ ᱚᱱᱚᱬᱦᱮᱧ ᱟᱨᱛᱤᱭᱮᱫᱟ, ᱱᱚᱣᱟ ᱚᱱᱚᱬᱦᱮ ᱫᱚ ᱠᱚᱵᱤᱜᱩᱨᱩ ᱥᱟᱫᱷᱩ ᱨᱟᱢᱪᱟᱸᱫᱽ ᱢᱩᱨᱢᱩ ᱩᱭᱦᱟᱹᱨ ᱛᱮ ᱢᱤᱫ ᱚᱱᱚᱬᱦᱮ᱾ ᱱᱚᱣᱟ ᱚᱱᱚᱬᱦᱮ ᱚᱞ ᱟᱠᱟᱫᱟᱭ ᱚᱱᱚᱞᱤᱭᱟᱹ ᱢᱟᱨᱥᱟᱞ ᱦᱮᱢᱵᱨᱚᱢ᱾ ᱚᱱᱚᱬᱦᱮ ᱧᱩᱛᱩᱢ ᱦᱚᱭ ᱵᱷᱟᱱᱰᱚ᱾ ᱵᱟᱹᱭᱥᱟᱹᱠᱷ ᱵᱚᱸᱜᱟ, 16 ᱢᱟᱹᱦᱤᱛ᱾ ᱠᱟᱹᱢᱤ ᱨᱤᱢᱤᱞ ᱠᱷᱚᱱ ᱟᱬᱜᱚ ᱦᱮᱡ ᱮᱱᱟ ᱞᱮ ᱞᱮᱸᱜᱮᱡ ᱫᱷᱩᱲᱤ ᱫᱷᱟᱹᱨᱛᱤ ᱪᱮᱛᱟᱱ ᱨᱮ ᱦᱚᱭ ᱵᱷᱟᱱᱰᱚ᱾ ᱡᱟᱨᱯᱟ ᱠᱮᱫᱟᱭ ᱟᱛᱳ ᱠᱷᱚᱱ ᱟᱛᱳ᱾ ᱚᱴᱟᱝ ᱠᱮᱫᱟᱭ ᱡᱚᱵᱽᱨᱟ ᱡᱷᱟᱱᱴᱤ ᱫᱷᱩᱲᱤ ᱵᱟᱞᱤ ᱨᱚᱦᱚᱲ ᱥᱟᱠᱟᱢ ᱫᱤᱥᱚᱢ ᱠᱷᱚᱱ ᱫᱤᱥᱚᱢ᱾ ᱫᱚᱦᱚ ᱦᱚᱴᱚ ᱠᱟᱫᱟᱭ ᱥᱟᱹᱨᱤ ᱫᱷᱚᱨᱚᱢ, ᱞᱤᱴᱟᱹ ᱜᱚᱰᱮᱛ, ᱥᱚᱝᱥᱟᱨ ᱯᱷᱮᱸᱫ, ᱟᱨᱦᱚᱸ ᱮᱢᱟᱱ ᱠᱚᱲᱟᱢ ᱯᱮᱨᱮᱡ ᱢᱟᱭᱟᱢ᱾ ᱡᱤᱣᱤ ᱠᱷᱚᱱ ᱡᱤᱣᱤ ᱵᱟᱞᱮ ᱵᱮᱠᱮᱨ ᱥᱟᱶᱦᱮᱫ ᱛᱟᱹᱨᱤ ᱪᱚᱜ ᱟᱫᱮᱭᱟᱭ᱾ ᱥᱮᱬᱟ ᱟᱫᱮᱭᱟᱭ ᱫᱟᱲᱮ ᱯᱮᱨᱮᱡ ᱡᱤᱣᱤ ᱢᱟᱱᱛᱟ᱾ ᱟᱛᱳ ᱠᱷᱚᱱ ᱟᱛᱳ, ᱫᱤᱥᱚᱢ ᱠᱷᱚᱱ ᱫᱤᱥᱚᱢ, ᱡᱤᱣᱤ ᱠᱷᱚᱱ ᱡᱤᱣᱤ ᱡᱟᱨᱯᱟ ᱠᱟᱛᱮ ᱨᱟᱠᱟᱵ ᱮᱱᱟᱭ ᱦᱚᱭ ᱵᱷᱟᱱᱰᱚ᱾ ᱛᱮᱸᱜᱚ ᱠᱟᱛᱮ ᱠᱮᱫᱟᱭ, ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ, ᱫᱮᱵᱚᱱ ᱛᱮᱸᱜᱚᱱ ᱟᱹᱫᱤᱵᱟᱹᱥᱤ ᱵᱤᱨ, ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱡᱚᱦᱟᱨ᱾